ᱛᱤᱦᱤᱧ ᱵᱤᱡᱮᱯᱤ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱡᱟᱦᱟᱸᱭ ᱵᱟᱹᱠᱤ ᱦᱩᱰᱤᱧ ᱦᱩᱰᱤᱧ ᱫᱚᱞ ᱠᱚ ᱢᱮᱱᱟᱜ ᱠᱚᱣᱟ ᱥᱮ, ᱡᱚᱛᱚ ᱥᱴᱮᱴ ᱨᱮᱱ, ᱩᱱᱠᱩ ᱢᱤᱫ ᱯᱟᱦᱴᱟ ᱠᱚ ᱦᱮᱡ ᱟᱠᱟᱱᱟ, ᱡᱩᱢᱤᱫ ᱟᱠᱟᱱᱟ ᱠᱚ᱾ ᱮᱱᱠᱷᱟᱱ ᱟᱵᱚ ᱟᱹᱫᱤᱵᱟᱹᱥᱤ ᱪᱤᱠᱟᱹ ᱞᱮᱠᱟᱨᱮ ᱵᱟᱵᱚᱱ ᱡᱩᱢᱤᱫ ᱫᱟᱲᱮᱭᱟᱜᱼᱟ? ᱵᱷᱤᱱᱟᱹᱣ ᱠᱟᱱᱟ ᱠᱚ ᱠᱚᱭᱮᱠ ᱜᱩᱞᱟᱹ ᱦᱚᱲ, ᱡᱟᱦᱟᱸᱭ ᱞᱤᱰᱟᱨ ᱠᱚ ᱢᱮᱱᱚᱜᱚᱜ ᱠᱟᱱᱟ, ᱟᱹᱭᱩᱨᱤᱭᱟᱹ ᱠᱚ ᱢᱮᱱᱚᱜᱚᱜ ᱠᱟᱱᱟ, ᱟᱨ ᱵᱷᱮᱜᱟᱨ ᱵᱷᱮᱜᱟᱨ ᱦᱚᱲ ᱛᱮ ᱦᱚᱲ ᱠᱚ ᱟᱹᱭᱩᱨᱮᱫ ᱠᱚᱣᱟ᱾ ᱢᱮᱱᱫᱚ ᱩᱱᱟᱹᱜ ᱜᱟᱱ ᱥᱚᱝᱜᱚᱴᱷᱚᱱ ᱠᱚ ᱢᱮᱱᱟᱜ ᱠᱚ ᱛᱟᱵᱚᱱᱟ, ᱩᱱᱟᱹᱜ ᱜᱟᱱ ᱥᱚᱝᱜᱚᱴᱷᱚᱱ ᱯᱟᱦᱴᱟ ᱠᱷᱚᱱ ᱦᱚᱸ ᱢᱟᱱᱟᱣ ᱮᱱᱟ, ᱥᱚᱨᱠᱟᱨ ᱯᱟᱦᱴᱟ ᱠᱷᱚᱱ ᱦᱚᱸ ᱢᱟᱱᱟᱣ ᱮᱱᱟ, ᱢᱮᱱᱠᱷᱟᱱ ᱫᱟᱹᱵᱤ ᱠᱚᱫᱚ ᱪᱮᱫ ᱦᱩᱭᱮᱱ ᱛᱟᱵᱚᱱᱟ? ᱪᱮᱫ ᱵᱚᱱ ᱫᱟᱹᱵᱤ ᱠᱮᱫᱟ? ᱡᱚᱦᱟᱨ ᱥᱟᱱᱟᱢ ᱠᱚᱜᱮ, ᱮᱞ ᱮᱢ ᱚᱯᱷᱤᱥᱤᱭᱟᱞ ᱨᱮ ᱥᱟᱹᱜᱩᱱ ᱫᱟᱨᱟᱢ᱾ ᱵᱟᱲᱟᱭᱟᱵᱚᱱ ᱡᱮ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱯᱟᱞᱟᱣ ᱠᱮᱫᱟ ᱵᱚᱱ ᱪᱤᱲᱤᱭᱟᱠᱷᱳᱞ ᱨᱮ᱾ ᱟᱹᱰᱤ ᱨᱟᱹᱥᱠᱟᱹ ᱥᱟᱛᱞᱟᱜ, ᱨᱟᱹᱥᱠᱟᱹ ᱨᱮᱱᱟᱜ ᱫᱤᱱ ᱠᱟᱱ ᱜᱮᱭᱟ᱾ ᱟᱹᱫᱤᱵᱟᱹᱥᱤ ᱠᱚᱣᱟᱜ ᱩᱯᱨᱩᱢ ᱡᱮᱣᱮᱫ ᱫᱚᱦᱚᱭ ᱨᱮᱱᱟᱜ ᱢᱤᱫᱴᱟᱝ ᱫᱤᱱ ᱠᱟᱱᱟ᱾ ᱢᱮᱱᱠᱷᱟᱱ ᱱᱚᱣᱟ ᱟᱹᱫᱤᱵᱟᱹᱥᱤ ᱫᱤᱵᱚᱥ ᱨᱮᱜᱮ ᱢᱤᱫᱴᱟᱝ ᱦᱩᱰᱤᱧ ᱢᱟᱪᱷᱟ ᱜᱟᱞᱢᱟᱨᱟᱣ, ᱢᱮᱱᱫᱚ ᱡᱩᱢᱤᱫᱚᱜ ᱨᱮᱱᱟᱜ ᱜᱟᱞᱢᱟᱨᱟᱣ᱾ ᱱᱚᱣᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ ᱪᱮᱫ ᱠᱚ ᱞᱟᱹᱠᱛᱤ ᱠᱟᱱ ᱛᱟᱵᱚᱱᱟ, ᱱᱚᱣᱟ ᱨᱮᱱᱟᱜ ᱜᱟᱞᱢᱟᱨᱟᱣ᱾ ᱢᱮᱱᱫᱚ ᱩᱱᱟᱹᱜ ᱜᱟᱱ ᱥᱚᱝᱜᱚᱴᱷᱚᱱ ᱠᱚ ᱢᱮᱱᱟᱜ ᱠᱚ ᱛᱟᱵᱚᱱᱟ, ᱩᱱᱟᱹᱜ ᱜᱟᱱ ᱥᱚᱝᱜᱚᱴᱷᱚᱱ ᱯᱟᱦᱴᱟ ᱠᱷᱚᱱ ᱦᱚᱸ ᱢᱟᱱᱟᱣ ᱮᱱᱟ, ᱥᱚᱨᱠᱟᱨ ᱯᱟᱦᱴᱟ ᱠᱷᱚᱱ ᱦᱚᱸ ᱢᱟᱱᱟᱣ ᱮᱱᱟ, ᱢᱮᱱᱠᱷᱟᱱ ᱫᱟᱹᱵᱤ ᱠᱚᱫᱚ ᱪᱮᱫ ᱦᱩᱭᱮᱱ ᱛᱟᱵᱚᱱᱟ? ᱪᱮᱫ ᱵᱚᱱ ᱫᱟᱹᱵᱤ ᱠᱮᱫᱟ? ᱠᱩᱠᱞᱤ ᱠᱟᱱᱟ ᱛᱚ᱾ ᱢᱮᱱᱠᱷᱟᱱ ᱱᱚᱣᱟ ᱫᱩᱠ ᱨᱮᱱᱟᱜ ᱦᱚᱸ ᱠᱟᱱᱟ ᱡᱮ ᱚᱱᱠᱟᱱᱟᱜ ᱚᱠᱚᱭᱟᱜ ᱦᱚᱸ ᱫᱟᱹᱵᱤ ᱵᱟᱝ ᱧᱮᱞ ᱧᱟᱢ ᱞᱮᱱᱟ᱾ ᱠᱷᱟᱹᱞᱤ ᱧᱮᱞ ᱧᱟᱢ ᱮᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱡᱟᱦᱟᱸᱭ ᱫᱚ ᱮᱠᱫᱚᱢ ᱚᱞ ᱵᱮᱞ ᱛᱟᱞᱟᱛᱮ ᱯᱟᱢᱯᱞᱮᱴ ᱠᱚ ᱩᱰᱩᱠ ᱟᱠᱟᱫᱟ, ᱡᱟᱦᱟᱸ ᱨᱮ ᱩᱱᱠᱩ ᱫᱟᱹᱵᱤ ᱠᱚ ᱫᱚᱦᱚ ᱟᱠᱟᱫᱟ᱾ ᱟᱨ ᱱᱚᱣᱟ ᱠᱚ ᱫᱟᱹᱵᱤ ᱦᱩᱭᱩᱜ ᱠᱟᱱᱟ ᱡᱮ ᱟᱹᱫᱤᱵᱟᱹᱥᱤ ᱞᱮᱠᱟᱛᱮ ᱡᱟᱦᱟᱸ ᱩᱯᱨᱩᱢ ᱠᱟᱱᱟ, ᱱᱚᱣᱟ ᱟᱹᱫᱤᱵᱟᱹᱥᱤ ᱩᱯᱨᱩᱢ ᱮᱠᱫᱚᱢ ᱥᱟᱝᱵᱤᱫᱷᱟᱱᱤᱠ ᱵᱷᱟᱵᱽᱛᱮ ᱧᱟᱢᱚᱜ ᱢᱟ, ᱱᱚᱣᱟ ᱢᱤᱫᱴᱟᱝ ᱫᱟᱹᱵᱤ ᱠᱟᱱᱟ᱾ ᱟᱨᱚ ᱫᱟᱹᱵᱤ ᱢᱮᱱᱟᱜ ᱟᱠᱟᱫ ᱛᱟᱠᱚᱣᱟ ᱡᱮ ᱡᱟᱦᱟᱸᱭ ᱛᱤᱞᱠᱟᱹ ᱢᱩᱨᱢᱩ, ᱯᱳᱭᱞᱳ ᱦᱩᱞᱜᱟᱹᱨᱤᱭᱟᱹ ᱤᱝᱨᱮᱡᱽ ᱵᱤᱨᱩᱫᱽ ᱨᱮ ᱞᱟᱹᱲᱦᱟᱹᱭ ᱞᱮᱫ, ᱱᱩᱭ ᱯᱷᱟᱥᱴ ᱯᱷᱨᱤᱰᱚᱢ ᱯᱷᱟᱭᱴᱟᱨ ᱢᱮᱱᱛᱮ ᱱᱚᱣᱟ ᱥᱤᱠᱨᱤᱛᱤ ᱮᱢ ᱦᱩᱭᱩᱜᱚᱜᱼᱟ᱾ ᱱᱚᱝᱠᱟ ᱜᱮ ᱟᱨᱦᱚᱸ ᱟᱭᱢᱟ ᱜᱚᱴᱟᱝ ᱫᱟᱹᱵᱤ ᱢᱮᱱᱟᱜ ᱟᱠᱟᱫᱟ᱾ ᱚᱱᱟ ᱞᱟᱹᱜᱤᱫ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ, ᱪᱮᱫᱟᱜ ᱥᱮ ᱱᱩᱠᱩ ᱯᱟᱹᱴᱷᱩᱣᱟᱹ ᱜᱮ ᱞᱟᱦᱟ ᱦᱮᱡ ᱠᱟᱛᱮ ᱟᱯᱱᱟᱨᱟᱜ ᱩᱯᱨᱩᱢ ᱱᱚᱣᱟ ᱠᱚ ᱵᱟᱵᱚᱫ ᱛᱮᱠᱚ ᱞᱟᱹᱲᱦᱟᱹᱭ ᱠᱟᱱᱟ᱾ ᱢᱮᱱᱠᱷᱟᱱ ᱟᱨᱦᱚᱸ ᱡᱟᱦᱟᱸᱭ ᱥᱚᱝᱜᱚᱴᱷᱚᱱ ᱢᱮᱱᱟᱜ ᱠᱚᱣᱟ, ᱩᱱᱠᱩᱣᱟᱜ ᱦᱚᱸ ᱱᱚᱣᱟ ᱠᱚ ᱞᱟᱹᱠᱛᱤ ᱛᱟᱦᱮᱸ ᱠᱟᱱᱟ ᱡᱮ ᱛᱤᱦᱤᱧ ᱞᱮᱠᱟᱱ ᱫᱤᱱ ᱨᱮ, 9 ᱟᱜᱚᱥᱴ ᱞᱮᱠᱟᱱ ᱫᱤᱱ ᱨᱮ ᱱᱚᱣᱟ ᱠᱚ ᱫᱟᱹᱵᱤ ᱥᱟᱵ ᱨᱟᱠᱟᱵ ᱨᱮᱱᱟᱜ, ᱵᱟᱹᱠᱤ ᱠᱚ ᱵᱟᱰᱟᱭ ᱦᱚᱪᱚ ᱠᱚ ᱨᱮᱱᱟᱜ, ᱥᱚᱨᱠᱟᱨ ᱵᱟᱰᱟᱭ ᱦᱚᱪᱚ ᱨᱮᱱᱟᱜ, ᱱᱚᱣᱟ ᱠᱚ ᱞᱟᱹᱠᱛᱤ ᱠᱟᱱᱟ᱾ ᱢᱮᱱᱠᱷᱟᱱ ᱱᱚᱰᱮ ᱟᱹᱫᱤᱵᱟᱹᱥᱤ ᱫᱤᱵᱚᱥ ᱢᱟᱱᱮ ᱜᱮ ᱢᱤᱫᱴᱟᱝ ᱡᱩᱢᱤᱫᱚᱜ ᱨᱮᱱᱟᱜ ᱪᱤᱛᱟᱹᱨ ᱵᱚᱱ ᱧᱮᱞᱟ᱾ ᱱᱚᱣᱟ ᱡᱩᱢᱤᱫ ᱵᱟᱠᱷᱨᱟ ᱛᱮᱜᱮ ᱛᱮᱦᱮᱧᱟᱜ ᱛᱷᱩᱛᱤ ᱫᱚ᱾ ᱢᱮᱱᱫᱚ ᱵᱟᱰᱟᱭᱟᱵᱚᱱ ᱥᱮ ᱟᱵᱚ ᱵᱚᱱ ᱠᱷᱚᱡᱚᱜ ᱠᱟᱱᱟ ᱡᱩᱢᱤᱫᱚᱜᱼᱟ ᱵᱚᱱ, ᱢᱤᱫ ᱞᱮᱛᱟᱲ ᱵᱚᱱ ᱠᱷᱚᱡᱚᱜ ᱠᱟᱱᱟ ᱡᱩᱢᱤᱫᱚᱜᱼᱟ ᱵᱚᱱ, ᱢᱮᱱᱠᱷᱟᱱ ᱪᱮᱫ ᱞᱮᱠᱟ ᱠᱟᱛᱮ ᱵᱚᱱ ᱡᱩᱢᱤᱫᱚᱜᱼᱟ? ᱟᱵᱚᱣᱟᱜ ᱡᱩᱢᱤᱫ ᱛᱮᱭᱟᱨ ᱨᱟᱠᱟᱵ ᱨᱮ ᱟᱱᱟᱴ ᱜᱮ ᱵᱟᱝ ᱪᱮᱫ ᱠᱚ ᱠᱟᱱᱟ? ᱠᱚᱭᱮᱠ ᱜᱩᱞᱟᱹ ᱠᱟᱨᱚᱱ ᱢᱮᱱᱟᱜ ᱟᱠᱟᱫᱟ, ᱚᱱᱟ ᱠᱤᱪᱷᱩ ᱠᱟᱨᱚᱱ ᱤᱧ ᱱᱚᱰᱮᱧ ᱞᱟᱹᱭᱮᱫ ᱛᱟᱵᱚᱱᱟ᱾ ᱯᱳᱭᱞᱳ ᱠᱟᱨᱚᱱ ᱦᱩᱭᱩᱜ ᱠᱟᱱᱟ ᱟᱵᱚᱣᱟᱜ ᱡᱩᱢᱤᱫ ᱵᱟᱝ ᱛᱮᱭᱟᱨᱚᱜ ᱨᱮᱱᱟᱜ ᱯᱳᱭᱞᱳ ᱠᱟᱨᱚᱱ ᱦᱩᱭᱩᱜ ᱠᱟᱱᱟ ᱮᱢᱵᱤᱥᱚᱱ, ᱢᱮᱱᱫᱚ ᱡᱚᱥ᱾ ᱟᱵᱚᱣᱟᱜ ᱞᱚᱠᱠᱷᱚ, ᱢᱮᱱᱫᱚ ᱟᱵᱚᱣᱟᱜ ᱮᱢᱵᱤᱥᱚᱱ ᱜᱮ ᱵᱟᱹᱱᱩᱜ ᱟᱠᱟᱫᱟ ᱡᱮ ᱟᱵᱚ ᱚᱠᱟ ᱴᱷᱮᱱ ᱵᱚᱱ ᱪᱟᱞᱟᱜᱼᱟ, ᱟᱵᱚ ᱪᱮᱫ ᱵᱚᱱ ᱪᱤᱠᱟᱹᱭᱟ, ᱟᱵᱚᱣᱟᱜ ᱱᱚᱣᱟ ᱮᱢᱵᱤᱥᱚᱱ ᱵᱟᱹᱱᱩᱜ ᱟᱠᱟᱫᱟ᱾ ᱟᱵᱚ ᱫᱚ ᱠᱷᱟᱹᱞᱤ ᱱᱤᱛ ᱨᱮᱱᱟᱜ ᱵᱚᱱ ᱩᱭᱦᱟᱹᱨ ᱮᱫᱟ᱾ ᱛᱚ ᱯᱨᱚᱯᱟᱨ ᱡᱩᱫᱤ ᱮᱢᱵᱤᱥᱚᱱ ᱛᱟᱦᱮᱱ ᱛᱟᱵᱚᱱᱟ ᱡᱮ ᱟᱵᱚ ᱱᱚᱣᱟ ᱴᱷᱟᱶ ᱥᱮᱱᱚᱜ ᱞᱟᱜᱟᱣ ᱵᱚᱱᱟ, ᱚᱱᱟ ᱴᱷᱟᱶ ᱥᱮᱱᱚᱜ ᱞᱟᱜᱟᱣ ᱵᱚᱱᱟ, ᱤᱧᱟᱹᱜ ᱡᱚᱥ ᱢᱮᱱᱟᱜ ᱛᱤᱧᱟᱹ ᱡᱮ ᱤᱧ ᱱᱚᱰᱮ ᱠᱷᱚᱱᱟᱜ ᱠᱳᱞᱠᱟᱛᱟᱧ ᱪᱟᱞᱟᱜᱼᱟ, ᱚᱠᱟ ᱦᱚᱨ ᱛᱤᱧ ᱪᱟᱞᱟᱜᱼᱟ, ᱦᱚᱸᱜᱼᱚᱭ ᱱᱚᱣᱟ ᱡᱟᱦᱟᱸ ᱡᱚᱥ, ᱠᱤ ᱤᱧ ᱫᱤᱞᱞᱤᱧ ᱪᱟᱞᱟᱜᱼᱟ, ᱚᱠᱟ ᱦᱚᱨ ᱛᱤᱧ ᱪᱟᱞᱟᱜᱼᱟ, ᱴᱨᱮᱱ ᱛᱤᱧ ᱪᱟᱞᱟᱜᱼᱟ, ᱯᱷᱞᱟᱭᱤᱴ ᱛᱤᱧ ᱪᱟᱞᱟᱜᱼᱟ, ᱚᱠᱟᱴᱟᱜ ᱨᱩᱴ ᱛᱤᱧ ᱪᱟᱞᱟᱜᱼᱟ, ᱦᱚᱸᱜᱼᱚᱭ ᱱᱚᱝᱠᱟ ᱟᱵᱚᱣᱟᱜ ᱮᱢᱵᱤᱥᱚᱱ ᱵᱟᱹᱱᱩᱜ ᱟᱠᱟᱫ ᱛᱟᱵᱚᱱᱟ᱾ ᱟᱫᱚ ᱢᱩᱪᱟᱹᱫ ᱦᱟᱹᱵᱤᱡ ᱧᱮᱞ ᱨᱮᱱᱟᱜ ᱦᱚᱸᱜᱼᱚ ᱱᱟ ᱮᱢᱵᱤᱥᱚᱱ ᱵᱟᱝ ᱠᱷᱟᱹᱛᱤᱨ ᱛᱮ ᱟᱵᱚᱣᱟᱜ ᱛᱮᱦᱮᱧ ᱡᱩᱢᱤᱫ ᱵᱟᱹᱱᱩᱜ ᱟᱠᱟᱫᱟ᱾ ᱡᱩᱢᱤᱫ ᱵᱟᱹᱱᱩᱜ ᱟᱠᱟᱫᱟ ᱱᱚᱣᱟ ᱠᱟᱛᱷᱟ ᱞᱟᱹᱭ ᱫᱚ ᱵᱷᱩᱞ ᱠᱟᱱᱟ᱾ ᱡᱩᱢᱤᱫ ᱢᱟ ᱢᱮᱱᱟᱜ ᱛᱟᱵᱚᱱ ᱜᱮ, ᱡᱚᱛᱚ ᱦᱚᱲᱟᱜ ᱜᱮ ᱡᱩᱢᱤᱫ ᱢᱮᱱᱟᱜ ᱛᱟᱵᱚᱱᱟ, ᱢᱮᱱᱠᱷᱟᱱ ᱵᱷᱤᱝ ᱵᱷᱟᱸᱜᱚᱲ ᱟᱠᱟᱫᱟ ᱠᱚ ᱚᱠᱚᱭ? ᱚᱱᱟ ᱡᱩᱢᱤᱫ, ᱱᱚᱣᱟ ᱠᱚ ᱵᱟᱵᱚᱫ ᱛᱮᱦᱚᱸ ᱱᱟᱥᱮᱱᱟᱜ ᱵᱚᱱ ᱪᱟᱨᱪᱟᱭᱟ᱾ ᱢᱮᱱᱫᱚ ᱡᱩᱢᱤᱫ ᱛᱚ ᱟᱵᱚᱣᱟᱜ ᱢᱮᱱᱟᱜ ᱜᱮᱭᱟ, ᱢᱟᱹᱡᱷᱤ ᱟᱹᱨᱤ ᱞᱮᱠᱟᱛᱮ ᱡᱩᱢᱤᱫ ᱢᱮᱱᱟᱜᱼᱟ, ᱟᱹᱫᱤᱢ ᱠᱚ ᱞᱮᱠᱟᱛᱮ ᱡᱩᱢᱤᱫ ᱢᱮᱱᱟᱜᱼᱟ, ᱢᱮᱱᱠᱷᱟᱱ ᱱᱚᱰᱮ ᱢᱤᱫᱴᱟᱝ ᱠᱟᱛᱷᱟ, ᱡᱚᱛᱚ ᱠᱷᱚᱱ ᱢᱟᱨᱟᱝ ᱚᱵᱷᱟᱵᱽ ᱫᱚ ᱦᱩᱭᱩᱜ ᱠᱟᱱᱟ ᱞᱤᱰᱟᱨ᱾ ᱞᱤᱰᱟᱨᱟᱜ ᱟᱹᱰᱤ ᱢᱟᱨᱟᱝ ᱢᱤᱫᱴᱟᱝ ᱚᱵᱷᱟᱵᱽ᱾ ᱢᱮᱱᱫᱚ ᱞᱤᱰᱟᱨ ᱚᱠᱚᱭ ᱵᱚᱱ ᱢᱮᱛᱟᱣᱟᱭᱟ? ᱞᱤᱰᱟᱨ ᱵᱷᱤᱛᱤᱨ ᱨᱮ ᱪᱮᱫ ᱪᱮᱫ ᱜᱩᱱ ᱛᱟᱦᱮᱱᱟ? ᱡᱟᱦᱟᱸ ᱢᱟᱱ ᱛᱟᱦᱟᱸ ᱛᱚ ᱟᱨ ᱡᱟᱦᱟᱸᱭ ᱛᱚ ᱵᱟᱠᱚ ᱞᱤᱰᱟᱨ ᱫᱟᱲᱮᱭᱟᱜᱼᱟ᱾ ᱦᱮᱸ, ᱦᱚᱭᱛᱳ ᱞᱤᱰᱟᱨ ᱞᱮᱠᱟ ᱛᱮᱠᱚ ᱞᱟᱦᱟ ᱦᱮᱡ ᱟᱠᱟᱱᱟ, ᱢᱮᱱᱠᱷᱟᱱ ᱟᱵᱚᱨᱮᱱ ᱞᱤᱰᱟᱨ ᱠᱚᱣᱟᱜ ᱚᱱᱟ ᱜᱩᱱ ᱵᱟᱹᱱᱩᱜ ᱟᱠᱟᱫᱟ᱾ ᱢᱮᱱᱫᱚ ᱢᱤᱫᱴᱟᱝ ᱞᱤᱰᱟᱨᱟᱜ ᱱᱚᱣᱟ ᱜᱩᱱ ᱠᱟᱱ ᱛᱟᱭᱟ ᱡᱮ ᱩᱱᱤ ᱢᱩᱪᱟᱹᱫ ᱦᱟᱹᱵᱤᱡ ᱮ ᱧᱮᱞ ᱧᱟᱢᱟ ᱡᱮ ᱱᱚᱣᱟ ᱦᱚᱨ ᱛᱮ ᱤᱧ ᱦᱚᱲᱤᱧ ᱟᱹᱭᱩᱨ ᱤᱫᱤ ᱠᱚᱣᱟ, ᱱᱚᱣᱟ ᱦᱚᱨ ᱛᱮ ᱦᱚᱲᱤᱧ ᱟᱹᱭᱩᱨ ᱤᱫᱤ ᱠᱚᱣᱟ᱾ ᱱᱚᱣᱟ ᱩᱱᱤᱭᱟᱜ ᱵᱟᱰᱟᱭ ᱠᱚᱨᱟᱣ ᱞᱟᱹᱠ ᱠᱟᱱ ᱛᱟᱭᱟ, ᱞᱟᱹᱠᱛᱤ ᱠᱟᱱ ᱛᱟᱭᱟ, ᱢᱮᱱᱠᱷᱟᱱ ᱩᱱᱤᱭᱟᱜ ᱜᱮ ᱵᱟᱰᱟᱭ ᱵᱟᱹᱱᱩᱜ ᱛᱟᱭᱟ᱾ ᱟᱵᱚᱨᱮᱱ ᱞᱤᱰᱟᱨ ᱢᱟ ᱢᱮᱱᱟᱜ ᱠᱚᱣᱟ, ᱩᱱᱠᱩ ᱠᱚ ᱧᱮᱧᱮᱞ ᱠᱟᱱᱟ ᱥᱩᱫᱷᱩ ᱥᱟᱢᱟᱝ ᱨᱮ, ᱛᱤᱱᱟᱹᱜ ᱥᱟᱺᱜᱤᱧ ᱧᱮᱞ ᱧᱟᱢᱚᱜᱚᱜ ᱠᱟᱱᱟ, ᱢᱮᱱᱠᱷᱟᱱ ᱡᱟᱦᱟᱸ ᱵᱟᱝ ᱧᱮᱞ ᱧᱟᱢᱚᱜᱚᱜ ᱠᱟᱱᱟ ᱢᱩᱪᱟᱹᱫ, ᱚᱸᱰᱮ ᱦᱟᱹᱵᱤᱡ ᱧᱮᱞ ᱧᱟᱢ ᱦᱩᱭᱩᱜᱚᱜᱼᱟ᱾ ᱟᱨ ᱱᱚᱣᱟ ᱫᱚ ᱩᱱ ᱨᱮᱜᱮ ᱧᱮᱞ ᱧᱟᱢᱚᱜᱚᱜᱼᱟ ᱡᱚᱠᱷᱚᱱ ᱢᱤᱫᱴᱟᱝ ᱯᱨᱚᱯᱟᱨ ᱟᱭᱰᱤᱭᱳᱞᱚᱡᱤ ᱛᱟᱦᱮᱱᱟ᱾ ᱪᱮᱫᱟᱜ ᱤᱧ ᱢᱮᱱᱫᱟ ᱟᱭᱰᱤᱭᱳᱞᱚᱡᱤ ᱨᱮᱱᱟᱜ ᱞᱟᱹᱠᱛᱤ ᱢᱮᱱᱟᱜ ᱟᱠᱟᱫᱟ? ᱛᱮᱦᱮᱧ ᱟᱭᱰᱤᱭᱳᱞᱚᱡᱤ ᱵᱟᱝ ᱠᱷᱟᱹᱛᱤᱨ ᱛᱮ, ᱯᱷᱤᱞᱳᱡᱚᱯᱷᱤ ᱵᱟᱝ ᱠᱷᱟᱹᱛᱤᱨ ᱛᱮ ᱛᱮᱦᱮᱧ ᱟᱵᱚ ᱦᱚᱸ ᱦᱟᱱᱛᱮ ᱱᱟᱛᱮᱜ ᱠᱟᱱᱟ ᱵᱚᱱ, ᱥᱮ ᱟᱵᱚᱣᱟᱜ ᱞᱟᱹᱲᱦᱟᱹᱭ ᱨᱮᱱᱟᱜ ᱥᱟᱨᱛᱷᱚᱠᱚᱛᱟ ᱠᱷᱩᱵ ᱮᱠᱴᱟ ᱵᱟᱵᱚᱱ ᱧᱟᱢ ᱮᱫᱟ᱾ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱡᱟᱦᱟᱸ ᱠᱩᱠᱢᱩ ᱠᱟᱱᱟ, ᱵᱟᱝ ᱯᱩᱨᱟᱹᱜ ᱠᱟᱱ ᱛᱟᱵᱚᱱᱟ ᱯᱨᱚᱯᱟᱨ ᱟᱭᱰᱤᱭᱳᱞᱚᱡᱤ ᱵᱟᱹᱱᱩᱜ ᱛᱮ᱾ ᱟᱵᱚ ᱛᱮᱦᱮᱧ ᱵᱚᱱ ᱵᱟᱲᱟᱭᱟ, RSS ᱡᱟᱦᱟᱸᱭ ᱠᱟᱱᱟ ᱠᱚ, ᱜᱚᱴᱟ ᱫᱤᱥᱚᱢ ᱨᱮ ᱩᱱᱠᱩ ᱠᱚ ᱨᱟᱡᱽ ᱮᱫᱟ, ᱩᱱᱠᱩ ᱯᱩᱨᱟᱹ ᱫᱤᱥᱚᱢ ᱜᱮᱠᱚ ᱪᱟᱞᱟᱣ ᱮᱫᱟ, ᱠᱚᱱᱴᱨᱳᱞ ᱮᱫᱟ ᱠᱚ᱾ ᱪᱤᱠᱟᱹ ᱞᱮᱠᱟᱨᱮ? RSS ᱟᱜ ᱢᱤᱫᱴᱟᱝ ᱯᱨᱚᱯᱟᱨ ᱟᱭᱰᱤᱭᱳᱞᱚᱡᱤ ᱢᱮᱱᱟᱜ ᱟᱠᱟᱫ ᱛᱟᱭᱟ, ᱫᱚᱨᱥᱚᱱ ᱢᱮᱱᱟᱜ ᱟᱠᱟᱫ ᱛᱟᱭᱟ, ᱚᱱᱟ ᱯᱷᱤᱞᱳᱡᱚᱯᱷᱤ ᱢᱮᱱᱟᱜ ᱟᱠᱟᱫ ᱛᱟᱭᱟ, ᱡᱟᱦᱟᱸ ᱪᱮᱛᱟᱱ ᱨᱮ ᱴᱮᱦᱟᱴ ᱠᱟᱛᱮ ᱩᱱᱤ ᱚᱱᱟ ᱫᱚᱨᱥᱚᱱ ᱛᱮᱭ ᱡᱩᱢᱤᱫ ᱟᱠᱟᱱᱟ, ᱚᱱᱟ ᱫᱚᱨᱥᱚᱱ ᱛᱮ ᱪᱟᱹᱲᱤᱭᱟᱹ ᱠᱚᱬ ᱨᱮᱱ ᱦᱚᱲᱮ ᱢᱤᱫ ᱟᱠᱟᱫ ᱠᱚᱣᱟ᱾ ᱛᱚᱵᱮ ᱱᱤᱛ ᱛᱮᱦᱮᱧ ᱫᱤᱥᱚᱢ ᱨᱮ ᱨᱟᱡᱽ ᱮᱫᱟᱭ᱾ ᱛᱚ ᱟᱵᱚᱣᱟᱜ ᱦᱚᱸ ᱚᱱᱟ ᱠᱩᱠᱢᱩ ᱥᱟᱹᱨᱤᱜᱼᱟ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱦᱚᱸ ᱡᱩᱫᱤ ᱯᱨᱚᱯᱟᱨ ᱟᱭᱰᱤᱭᱳᱞᱚᱡᱤ ᱛᱟᱦᱮᱱᱟ ᱟᱨ ᱟᱵᱚᱨᱮᱱ ᱞᱤᱰᱟᱨ ᱠᱚ ᱚᱱᱠᱟᱱ ᱠᱚ ᱦᱩᱭᱩᱜᱚᱜᱼᱟ, ᱢᱤᱫᱴᱟᱝ ᱯᱨᱚᱯᱟᱨ ᱟᱭᱰᱤᱭᱳᱞᱚᱡᱤ ᱛᱮ ᱩᱱᱤ ᱦᱚᱸᱭ ᱥᱤᱠᱷᱱᱟᱹᱛᱚᱜᱼᱟ, ᱚᱱᱟ ᱟᱭᱰᱤᱭᱳᱞᱚᱡᱤ ᱛᱮ ᱩᱱᱤ ᱛᱟᱲᱟᱢᱟᱭ, ᱟᱹᱭᱩᱨ ᱠᱚᱣᱟᱭ, ᱛᱚᱵᱮ ᱟᱹᱱᱤᱡ᱾ ᱢᱮᱱᱠᱷᱟᱱ ᱚᱱᱠᱟᱱ ᱞᱤᱰᱟᱨ ᱱᱤᱛ ᱦᱟᱹᱵᱤᱡ ᱵᱟᱠᱚ ᱧᱮᱞ ᱧᱟᱢ ᱟᱠᱟᱱ ᱛᱟᱵᱚᱱᱟ ᱡᱮ ᱟᱹᱰᱤ ᱥᱟᱺᱜᱤᱧ ᱦᱟᱹᱵᱤᱡ ᱮ ᱧᱮᱞ ᱧᱟᱢ ᱮᱫᱟᱭ, ᱢᱩᱪᱟᱹᱫ ᱦᱟᱹᱵᱤᱡ ᱮ ᱧᱮᱞ ᱧᱟᱢ ᱮᱫᱟᱭ᱾ ᱦᱚᱲ ᱡᱮ ᱟᱹᱭᱩᱨ ᱤᱫᱤ ᱠᱚᱣᱟᱭ, ᱚᱠᱟ ᱦᱚᱨ ᱛᱮᱭ ᱟᱹᱭᱩᱨ ᱤᱫᱤ ᱠᱚᱣᱟ, ᱱᱚᱣᱟ ᱴᱷᱤᱠᱟᱹ ᱵᱟᱹᱱᱩᱜ ᱟᱠᱟᱫᱟ ᱩᱱᱤ ᱴᱷᱮᱱ ᱜᱮ᱾ ᱟᱨ ᱢᱤᱫᱴᱟᱝ ᱦᱩᱭᱩᱜ ᱠᱟᱱᱟ ᱥᱯᱤᱠᱟᱨ᱾ ᱟᱵᱚ ᱵᱚᱱ ᱧᱮᱞ ᱠᱟᱫᱟ ᱥᱴᱮᱡ ᱨᱮᱠᱚ ᱵᱷᱟᱥᱚᱱ ᱛᱟᱵᱚᱱᱟ, ᱪᱟᱦᱮ ᱚᱱᱟ 9 ᱟᱜᱚᱥᱴ ᱦᱩᱭᱮᱱ, 30 ᱡᱩᱱ ᱦᱩᱭᱮᱱ, ᱡᱮ ᱠᱳᱱᱳ ᱥᱴᱮᱡ ᱠᱚ ᱧᱟᱢᱟ, ᱵᱤᱥᱟᱞ ᱠᱚ ᱵᱷᱟᱥᱚᱱᱟ, ᱢᱟᱭᱟᱢ ᱠᱚ ᱞᱚᱞᱚ ᱜᱚᱫ ᱠᱟᱜᱼᱟ, ᱚᱱᱠᱟ ᱠᱚ ᱵᱷᱟᱥᱚᱱᱟ᱾ ᱢᱮᱱᱠᱷᱟᱱ ᱠᱷᱟᱹᱱᱤᱠ ᱨᱮᱱᱟᱜ ᱢᱟᱭᱟᱢ ᱞᱚᱞᱚ, ᱚᱱᱟ ᱫᱚ ᱵᱩᱥᱩᱵ ᱥᱮᱸᱜᱮᱞ ᱞᱮᱠᱟ᱾ ᱦᱚᱭᱛᱚ ᱦᱚᱲ ᱠᱚᱣᱟᱜ ᱟᱸᱡᱚᱢ ᱛᱮ ᱢᱤᱫ ᱜᱷᱟᱹᱲᱤᱡ ᱨᱟᱹᱜᱤ ᱨᱟᱠᱟᱵ ᱜᱚᱫᱚᱜᱼᱟ, ᱵᱩᱥᱩᱵ ᱥᱮᱸᱜᱮᱞ ᱞᱮᱠᱟ ᱰᱷᱟᱹᱣ ᱢᱮᱱᱛᱮ ᱡᱩᱞᱩᱜᱼᱟ ᱟᱨ ᱤᱬᱤᱡ ᱜᱚᱫᱚᱜᱼᱟ᱾ ᱚᱱᱟ ᱨᱮᱱᱟᱜ ᱫᱚ ᱠᱳᱱᱳ ᱜᱚᱱᱚᱝ ᱵᱟᱹᱱᱩᱜ ᱟᱠᱟᱫᱟ᱾ ᱢᱮᱱᱠᱷᱟᱱ ᱢᱟᱹᱱᱢᱤ ᱢᱚᱱᱮ ᱨᱮ ᱥᱮᱸᱜᱮᱞ ᱡᱩᱞ ᱦᱚᱪᱚᱭ ᱞᱟᱹᱜᱤᱫ ᱛᱮᱫᱚ ᱚᱱᱟ ᱟᱭᱰᱤᱭᱳᱞᱚᱡᱤ ᱛᱮᱜᱮ ᱟᱢ ᱦᱚᱸ ᱩᱱᱤ ᱟᱹᱭᱩᱨ ᱤᱫᱤᱭᱮ ᱦᱩᱭᱩᱜ ᱛᱟᱢᱟ᱾ ᱩᱱᱤᱭᱟᱜ ᱦᱚᱲᱢᱚ ᱨᱮᱱᱟᱜ ᱡᱤᱞ ᱡᱟᱝ ᱢᱟᱭᱟᱢ ᱥᱤᱨ ᱥᱤᱨ ᱛᱮ ᱫᱟᱹᱲᱟᱜ ᱢᱟ, ᱡᱟᱦᱟᱸ ᱟᱢᱮᱢ ᱵᱩᱡᱷᱟᱹᱣ ᱦᱚᱪᱚᱭᱮ ᱠᱟᱱᱟ᱾ ᱚᱱᱠᱟᱱ ᱠᱚ ᱥᱯᱤᱠᱟᱨ ᱛᱚ ᱟᱵᱚ ᱵᱟᱹᱱᱩᱜ ᱠᱚᱛᱟ ᱵᱚᱱᱟ᱾ ᱱᱚᱣᱟ ᱫᱚ ᱥᱯᱤᱠᱟᱨᱟᱜ ᱢᱤᱫᱴᱟᱝ ᱚᱵᱷᱟᱵᱽ᱾ ᱡᱚᱛᱚ ᱠᱷᱚᱱ ᱢᱟᱨᱟᱝ ᱠᱟᱛᱷᱟ, ᱛᱤᱦᱤᱧ ᱡᱟᱦᱟᱸᱭ ᱟᱵᱚ ᱥᱴᱮᱡ ᱨᱮ ᱥᱯᱤᱠᱟᱨ ᱞᱮᱠᱟᱛᱮ ᱵᱚᱱ ᱧᱮᱞ ᱠᱚᱣᱟ, ᱡᱟᱦᱟᱸᱭ ᱥᱯᱤᱪ ᱠᱚ ᱮᱢ ᱮᱫᱟ, ᱵᱤᱥᱟᱞ ᱵᱷᱟᱥᱚᱱ ᱠᱚ ᱮᱢ ᱮᱫᱟ, ᱡᱟᱦᱟᱸᱭ ᱵᱮᱥᱤᱨ ᱵᱷᱟᱜᱽ ᱦᱚᱲ ᱜᱮᱵᱚᱱ ᱧᱮᱞ ᱠᱚᱣᱟ, ᱥᱯᱤᱪ ᱠᱚ ᱮᱢ ᱮᱫᱟ, ᱟᱠᱚᱣᱟᱜ ᱛᱮᱫ ᱠᱚ ᱮᱢ ᱠᱮᱫᱟ, ᱟᱫᱚ ᱦᱚᱲᱟᱜ ᱟᱸᱡᱚᱢ ᱨᱮᱱᱟᱜ ᱚᱠᱛᱚ ᱫᱚ ᱵᱟᱹᱱᱩᱜ ᱟᱠᱟᱫ ᱛᱟᱭᱟ᱾ ᱢᱮᱱᱠᱷᱟᱱ ᱱᱚᱣᱟ ᱢᱤᱫᱴᱟᱝ ᱥᱯᱤᱠᱟᱨᱟᱜ ᱜᱩᱱ ᱫᱚ ᱵᱟᱝ ᱠᱟᱱᱟ᱾ ᱢᱤᱫᱴᱟᱝ ᱵᱷᱟᱜᱮ ᱵᱚᱠᱛᱟᱣᱟᱜ ᱜᱩᱱ ᱦᱩᱭᱩᱜᱚᱜ ᱠᱟᱱᱟ, ᱩᱱᱤ ᱵᱷᱟᱜᱮ ᱥᱨᱳᱛᱟ ᱦᱚᱸ ᱠᱟᱱᱟᱭ᱾ ᱟᱡ ᱡᱟᱦᱟᱸᱭ ᱞᱟᱹᱭ ᱠᱮᱫᱟ, ᱩᱱᱤ ᱞᱟᱹᱭ ᱛᱟᱭᱚᱢ ᱮᱴᱟᱜ ᱦᱚᱲᱟᱜ ᱦᱚᱸᱭ ᱟᱸᱡᱚᱢᱟ᱾ ᱢᱮᱱᱠᱷᱟᱱ ᱟᱵᱚᱨᱮᱱ ᱥᱯᱤᱠᱟᱨ ᱡᱟᱦᱟᱸᱭ ᱠᱟᱱᱟ ᱠᱚ, ᱞᱟᱹᱭ ᱠᱮᱫᱟᱭ, ᱥᱴᱮᱡᱽ ᱠᱷᱚᱱ ᱟᱬᱜᱚᱭᱮᱱᱟᱭ, ᱪᱟᱞᱟᱣ ᱮᱱᱟᱭ ᱮᱴᱟᱜ ᱥᱮᱫ, ᱠᱤᱝᱵᱟ ᱫᱟᱹᱲ ᱠᱮᱫᱟᱭ, ᱟᱨᱚ ᱮᱴᱟᱜ ᱡᱟᱭᱜᱟ ᱨᱮ ᱮᱴᱮᱱᱰ ᱟᱭ᱾ ᱛᱚ ᱱᱤᱝᱠᱟᱹ ᱠᱟᱛᱮ ᱛᱚ ᱟᱨ ᱟᱵᱚᱨᱮᱱ ᱢᱤᱫᱴᱟᱝ ᱥᱯᱤᱠᱟᱨ ᱦᱚᱸ ᱵᱟᱠᱚ ᱛᱮᱭᱟᱨᱚᱜ ᱛᱟᱵᱚᱱᱟ᱾ ᱱᱚᱣᱟ ᱦᱩᱭᱩᱜ ᱠᱟᱱᱟ ᱟᱨᱦᱚᱸ ᱢᱤᱫᱴᱟᱝ ᱢᱟᱨᱟᱝ ᱵᱟᱹᱲᱤᱡ ᱡᱤᱱᱤᱥ᱾ ᱵᱟᱹᱲᱤᱡ ᱡᱤᱱᱤᱥ ᱱᱚᱣᱟ ᱠᱷᱟᱹᱛᱤᱨ ᱛᱮ, ᱡᱚᱠᱷᱚᱱ ᱜᱮ ᱟᱵᱚᱨᱮᱱ ᱥᱯᱤᱠᱟᱨ ᱠᱚ ᱱᱚᱝᱠᱟᱱ ᱠᱚᱠᱚ ᱦᱩᱭᱩᱜᱚᱜᱼᱟ, ᱡᱟᱦᱟᱸᱭ ᱫᱚ ᱜᱷᱟᱹᱲᱤᱡ ᱞᱟᱹᱜᱤᱫ ᱞᱟᱹᱭ ᱠᱮᱫᱟᱭ, ᱜᱷᱟᱹᱲᱤᱡ ᱞᱟᱹᱜᱤᱫ ᱦᱚᱲᱮ ᱩᱥᱠᱟᱹᱣ ᱜᱚᱫ ᱠᱟᱜ ᱠᱚᱣᱟ, ᱵᱩᱥᱩᱵ ᱥᱮᱸᱜᱮᱞ ᱞᱮᱠᱟ ᱦᱚᱭᱛᱳ ᱡᱩᱞ ᱮᱱᱟ ᱟᱨ ᱪᱟᱵᱟᱭᱮᱱᱟ᱾ ᱛᱚ ᱱᱚᱣᱟ ᱛᱮᱫᱚ ᱪᱮᱫ ᱪᱤᱠᱟᱹᱜᱼᱟ? ᱱᱚᱝᱠᱟᱱᱟᱜ ᱯᱟᱹᱨᱠᱟᱹᱣ ᱡᱚᱠᱷᱚᱱ ᱛᱮᱭᱟᱨ ᱜᱚᱫᱚᱜᱼᱟ ᱥᱮ, ᱚᱱᱟ ᱯᱟᱹᱨᱠᱟᱹᱣ ᱠᱷᱚᱱᱟᱜ ᱢᱟᱹᱱᱢᱤ ᱟᱫᱚ ᱵᱟᱵᱚᱱ ᱩᱰᱩᱠ ᱫᱟᱲᱮᱭᱟᱜᱼᱟ᱾ ᱚᱱᱟ ᱞᱮᱠᱟᱨᱮ ᱟᱵᱚᱨᱮᱱ ᱥᱯᱤᱠᱟᱨ ᱫᱚᱨᱠᱟᱨ, ᱟᱵᱚᱨᱮᱱ ᱞᱤᱰᱟᱨ ᱫᱚᱨᱠᱟᱨ᱾ ᱟᱨ ᱱᱩᱠᱩ ᱥᱯᱤᱠᱟᱨ ᱟᱨ ᱞᱤᱰᱟᱨ ᱛᱮᱭᱟᱨ ᱨᱟᱠᱟᱵ ᱨᱮ ᱩᱱᱟᱹᱜ ᱜᱟᱱ ᱥᱚᱝᱜᱚᱴᱷᱚᱱ ᱢᱮᱱᱟᱜᱼᱟ, ᱢᱤᱫᱴᱟᱝ ᱥᱚᱝᱜᱚᱴᱷᱚᱱ ᱛᱚ ᱠᱚᱢ ᱥᱮ ᱠᱚᱢ ᱠᱟᱹᱢᱤ ᱛᱟᱵᱚᱱ ᱯᱮ, ᱡᱮ ᱢᱤᱫᱴᱟᱝ ᱥᱯᱤᱠᱟᱨ ᱵᱚᱱ ᱛᱮᱭᱟᱨ ᱠᱚᱣᱟ, ᱞᱤᱰᱟᱨ ᱵᱚᱱ ᱛᱮᱭᱟᱨ ᱠᱚᱣᱟ, ᱯᱨᱚᱯᱟᱨ ᱴᱨᱮᱱᱤᱝ ᱵᱚᱱ ᱮᱢᱟᱣ ᱠᱚᱣᱟ᱾ ᱢᱮᱱᱠᱷᱟᱱ ᱚᱱᱠᱟᱱᱟᱜ ᱡᱟᱦᱟᱱᱟᱜ ᱠᱟᱹᱢᱤ ᱦᱚᱨᱟ ᱵᱟᱝ ᱧᱮᱞᱚᱜᱚᱜ ᱠᱟᱱᱟ᱾ ᱵᱟᱠᱷᱟᱱ ᱠᱤ ᱛᱤᱦᱤᱧ ᱥᱤᱫᱩ ᱠᱟᱹᱱᱩ, ᱛᱤᱞᱠᱟᱹ ᱢᱩᱨᱢᱩ, ᱵᱤᱨᱥᱟᱹ ᱱᱚᱝᱠᱟᱱ ᱠᱚ ᱵᱟᱵᱚᱱ ᱧᱟᱢ ᱠᱮᱠᱚᱣᱟ? ᱞᱤᱰᱟᱨ ᱵᱟᱵᱚᱱ ᱧᱟᱢ ᱠᱮᱠᱚᱣᱟ ᱠᱤ? ᱧᱟᱢ ᱠᱮᱠᱚᱣᱟ ᱵᱚᱱ ᱛᱚ᱾ ᱢᱮᱱᱠᱷᱟᱱ ᱛᱤᱦᱤᱧ ᱧᱮᱞ, ᱡᱟᱦᱟᱸ RSS ᱴᱷᱮᱱ ᱛᱤᱦᱤᱧ ᱡᱟᱦᱟᱸᱭ ᱞᱤᱰᱟᱨ ᱢᱮᱱᱟᱜ ᱠᱚᱣᱟ, RSS ᱴᱷᱮᱱ ᱡᱟᱦᱟᱸᱭ ᱥᱯᱤᱠᱟᱨ ᱢᱮᱱᱟᱜ ᱠᱚᱣᱟ, ᱟᱵᱚ ᱴᱷᱮᱱ ᱛᱤᱦᱤᱧ ᱵᱟᱹᱱᱩᱜ ᱠᱚᱣᱟ᱾ ᱟᱨ ᱱᱚᱣᱟ ᱜᱮ ᱛᱩᱞᱟᱹ ᱡᱚᱠᱷᱟ ᱨᱮᱱᱟᱜ ᱡᱤᱱᱤᱥ᱾ ᱡᱟᱦᱟᱸ ᱦᱤᱞᱳᱜ ᱟᱵᱚ ᱦᱚᱸ ᱚᱱᱟ ᱠᱚᱛᱮ ᱵᱚᱱ ᱯᱮᱨᱮᱡ ᱯᱩᱨᱚᱱᱚᱜᱼᱟ, ᱤᱱᱟᱹ ᱦᱤᱞᱳᱜ ᱫᱚ ᱟᱵᱚ ᱦᱚᱸᱵᱚᱱ ᱨᱟᱡᱟ ᱟᱵᱚᱣᱟᱜ ᱫᱤᱥᱚᱢ ᱨᱮ᱾ ᱟᱨ ᱱᱚᱣᱟ ᱠᱚ ᱯᱨᱚᱯᱟᱨ ᱴᱨᱮᱱᱤᱝ ᱮᱢ ᱞᱟᱹᱜᱤᱫ ᱛᱮ ᱢᱤᱫᱴᱟᱝ ᱥᱚᱝᱜᱚᱴᱷᱚᱱ ᱞᱟᱦᱟ ᱦᱤᱡᱩᱜ ᱞᱟᱜᱟᱣ ᱮᱭᱟ᱾ ᱱᱚᱣᱟ ᱵᱟᱵᱚᱫ ᱛᱮ ᱥᱤᱠᱷᱱᱟᱹᱛ ᱮᱢ ᱞᱟᱹᱜᱤᱫ ᱛᱮ ᱠᱞᱟᱥ ᱠᱚᱱᱴᱤᱱᱤᱭᱩ ᱩᱱᱠᱩᱣᱟᱜ ᱦᱟᱛᱟᱣ ᱦᱩᱭᱩᱜᱚᱜᱼᱟ, ᱠᱞᱟᱥ ᱞᱟᱜᱟᱜᱼᱟ ᱱᱚᱣᱟ ᱞᱟᱹᱜᱤᱫ᱾ ᱛᱚ ᱱᱚᱣᱟ ᱠᱚ ᱟᱵᱚ ᱯᱷᱚᱞᱳ ᱞᱟᱜᱟᱣ ᱵᱚᱱᱟ, ᱛᱚᱵᱮ ᱟᱹᱱᱤᱡ ᱜᱮ ᱟᱵᱚ ᱛᱟᱞᱟᱨᱮ ᱡᱩᱢᱤᱫ ᱛᱮᱭᱟᱨᱚᱜᱼᱟ᱾ ᱟᱨᱦᱚᱸ ᱢᱤᱫᱴᱟᱝ ᱠᱟᱛᱷᱟ, ᱡᱩᱢᱤᱫ ᱛᱮᱭᱟᱨᱚᱜᱼᱟ ᱯᱨᱚᱯᱟᱨ ᱯᱷᱤᱞᱳᱡᱚᱯᱷᱤ ᱛᱟᱞᱟᱛᱮ, ᱚᱱᱟ ᱯᱷᱤᱞᱳᱡᱚᱯᱷᱤ ᱛᱮᱭᱟᱨ ᱦᱩᱭᱩᱜᱚᱜᱼᱟ᱾ ᱱᱤᱛ ᱦᱟᱹᱵᱤᱡ ᱵᱟᱹᱧ ᱟᱸᱡᱚᱢ ᱟᱠᱟᱫᱟ ᱟᱵᱚᱣᱟᱜ ᱩᱱᱟᱹᱜ ᱥᱚᱝᱜᱚᱴᱷᱚᱱ ᱢᱮᱱᱟᱜ ᱟᱠᱟᱫᱟ ᱡᱟᱦᱟᱸᱭᱟᱜ ᱯᱷᱤᱞᱳᱡᱚᱯᱷᱤ ᱢᱮᱱᱟᱜ ᱟᱠᱟᱫᱟ ᱢᱮᱱᱛᱮ᱾ ᱮᱠᱢᱟᱛᱨᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱤᱧ ᱟᱸᱡᱚᱢ ᱟᱠᱟᱫᱟ ᱥᱮ ᱧᱮᱞ ᱟᱠᱟᱫᱟ, ᱯᱨᱚᱯᱟᱨ ᱢᱤᱫᱴᱟᱝ ᱞᱤᱠᱷᱤᱛᱚ ᱯᱷᱤᱞᱳᱡᱚᱯᱷᱤ, ᱤᱱ ᱨᱤᱴᱮᱱ, ᱚᱞ ᱵᱮᱞ ᱛᱟᱞᱟᱛᱮ ᱯᱷᱤᱞᱳᱡᱚᱯᱷᱤ ᱢᱮᱱᱟᱜ ᱟᱠᱟᱫᱟ᱾ ᱛᱚ ᱱᱤᱝᱠᱟᱹ ᱯᱷᱤᱞᱳᱡᱚᱯᱷᱤ ᱟᱵᱚᱣᱟᱜ ᱫᱚᱦᱚᱭ ᱦᱩᱭᱩᱜᱚᱜ ᱛᱟᱵᱚᱱᱟ, ᱛᱚᱵᱮ ᱟᱹᱱᱤᱡ ᱜᱮ ᱟᱵᱚ ᱟᱨᱠᱤ ᱵᱚᱱ ᱡᱩᱢᱤᱫ ᱫᱟᱲᱮᱭᱟᱜᱼᱟ᱾ ᱟᱨᱦᱚᱸ ᱢᱤᱫᱴᱟᱝ ᱠᱟᱛᱷᱟ, ᱱᱚᱰᱮ ᱡᱩᱢᱤᱫᱚᱜ ᱞᱟᱹᱜᱤᱫ ᱛᱮ ᱡᱟᱦᱟᱸ ᱞᱮᱠᱟ ᱟᱵᱚ ᱥᱟᱹᱨᱭᱟᱹᱲ ᱛᱮ ᱥᱮ ᱯᱷᱤᱞᱳᱡᱚᱯᱷᱤ ᱛᱮᱵᱚᱱ ᱡᱩᱢᱤᱫᱚᱜ ᱠᱟᱱᱟ, ᱴᱷᱤᱠ ᱚᱱᱠᱟ ᱜᱮ ᱛᱤᱦᱤᱧ ᱟᱵᱚ ᱡᱮ ᱫᱷᱚᱨᱚᱢ ᱨᱮᱵᱚᱱ ᱦᱟᱹᱴᱤᱧ ᱮᱱᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱤᱥᱟᱭ ᱫᱷᱚᱨᱚᱢ, ᱵᱤᱱᱤᱱ ᱫᱷᱚᱨᱚᱢ, ᱩᱱᱟᱹᱜ ᱫᱷᱚᱨᱚᱢ ᱨᱮᱵᱚᱱ ᱦᱟᱹᱴᱤᱧ ᱮᱱᱟ᱾ ᱦᱟᱹᱴᱤᱧ ᱮᱱ ᱛᱮᱵᱚᱱ ᱛᱮᱦᱮᱧ ᱟᱵᱚᱣᱟᱜ ᱡᱩᱢᱤᱫ ᱫᱟᱲᱮ ᱛᱚ ᱱᱟᱥᱮᱱᱟᱜ ᱦᱚᱸ ᱠᱚᱢ ᱟᱠᱟᱱ ᱛᱟᱵᱚᱱᱟ᱾ ᱢᱮᱱᱠᱷᱟᱱ ᱟᱵᱚᱣᱟᱜ ᱡᱩᱢᱤᱫ ᱫᱟᱲᱮ ᱦᱩᱭᱩᱜ ᱞᱟᱹᱠᱛᱤ ᱠᱟᱱᱟ ᱟᱯᱱᱟᱨᱟᱜ ᱡᱟᱹᱛ ᱞᱮᱠᱟᱛᱮ᱾ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱱᱚᱣᱟ ᱟᱹᱰᱤ ᱢᱟᱨᱟᱝ ᱢᱤᱫᱴᱟᱝ ᱞᱟᱹᱲᱦᱟᱹᱭ ᱠᱟᱱᱟ᱾ ᱱᱤᱛ ᱦᱟᱹᱵᱤᱡ ᱦᱚᱸ ᱟᱵᱚ ᱡᱟᱹᱛ ᱞᱮᱠᱟᱛᱮ ᱥᱤᱠᱨᱤᱛᱤ ᱵᱟᱵᱚᱱ ᱧᱟᱢ ᱟᱠᱟᱫᱟ᱾ ᱛᱚ ᱚᱱᱟ ᱞᱮᱠᱟᱨᱮ ᱟᱵᱚ ᱞᱟᱹᱲᱦᱟᱹᱭ ᱞᱟᱜᱟᱣ ᱵᱚᱱᱟ ᱟᱨ ᱚᱱᱟ ᱡᱟᱹᱛ ᱞᱮᱠᱟᱛᱮ ᱡᱩᱢᱤᱫᱚᱜ ᱞᱟᱜᱟᱣ ᱵᱚᱱᱟ᱾ ᱡᱟᱦᱟᱸ ᱦᱤᱞᱳᱜ ᱡᱟᱹᱛ ᱞᱮᱠᱟᱛᱮ ᱵᱚᱱ ᱡᱩᱢᱤᱫᱚᱜᱼᱟ ᱥᱮ, ᱤᱱᱟᱹ ᱦᱤᱞᱳᱜ ᱚᱱᱟ ᱡᱩᱢᱤᱫ ᱵᱟᱝ ᱠᱚ ᱵᱷᱟᱸᱜᱚᱲ ᱫᱟᱲᱮᱭᱟᱜ ᱛᱟᱵᱚᱱᱟ᱾ ᱮᱱᱠᱷᱟᱱ ᱡᱩᱢᱤᱫ ᱛᱤᱦᱤᱧ ᱢᱮᱱᱟᱜ ᱛᱟᱵᱚᱱᱟ, ᱥᱮᱫᱟᱭ ᱦᱚᱸ ᱛᱟᱦᱮᱸ ᱠᱟᱱᱟ, ᱱᱤᱛ ᱦᱚᱸ ᱢᱮᱱᱟᱜᱼᱟ᱾ ᱵᱷᱤᱱᱟᱹᱣ ᱠᱟᱱᱟ ᱠᱚ ᱠᱚᱭᱮᱠ ᱜᱩᱞᱟᱹ ᱦᱚᱲ, ᱡᱟᱦᱟᱸᱭ ᱞᱤᱰᱟᱨ ᱠᱚ ᱢᱮᱱᱚᱜᱚᱜ ᱠᱟᱱᱟ, ᱟᱹᱭᱩᱨᱤᱭᱟᱹ ᱠᱚ ᱢᱮᱱᱚᱜᱚᱜ ᱠᱟᱱᱟ, ᱟᱨ ᱵᱷᱮᱜᱟᱨ ᱵᱷᱮᱜᱟᱨ ᱦᱚᱨ ᱛᱮ ᱦᱚᱲ ᱠᱚ ᱟᱹᱭᱩᱨᱮᱫ ᱠᱚᱣᱟ, ᱡᱟᱦᱟᱸ ᱠᱷᱟᱹᱛᱤᱨ ᱛᱤᱦᱤᱧ ᱡᱩᱢᱤᱫ ᱵᱟᱹᱱᱩᱜ ᱟᱠᱟᱫᱟ, ᱥᱚᱝᱜᱚᱴᱷᱚᱱ ᱨᱮᱵᱚᱱ ᱦᱟᱹᱴᱤᱧ ᱟᱠᱟᱱᱟ᱾ ᱱᱚᱰᱮ ᱢᱤᱫᱴᱟᱝ ᱠᱟᱛᱷᱟ, ᱛᱤᱦᱤᱧ ᱜᱚᱴᱟ ᱵᱷᱟᱨᱚᱛ ᱫᱤᱥᱚᱢ ᱨᱮ ᱡᱚᱛᱚ ᱠᱷᱚᱱ ᱢᱟᱨᱟᱝ ᱨᱟᱡᱽᱱᱳᱭᱛᱤᱠ ᱫᱚᱞ ᱮ ᱦᱩᱭᱩᱜ ᱠᱟᱱᱟ ᱠᱤᱱᱛᱩ ᱵᱤᱡᱮᱯᱤ᱾ ᱟᱨ ᱵᱤᱡᱮᱯᱤ ᱯᱩᱨᱟᱹᱴᱟ ᱜᱮ ᱠᱚᱱᱴᱨᱳᱞ ᱫᱟᱭ ᱟᱨᱮᱥᱮᱥ᱾ ᱱᱚᱣᱟ ᱛᱚ ᱟᱨ ᱵᱟᱝ ᱵᱟᱲᱟᱭ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱛᱤᱦᱤᱧ ᱵᱤᱡᱮᱯᱤ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱡᱟᱦᱟᱸᱭ ᱵᱟᱹᱠᱤ ᱦᱩᱰᱤᱧ ᱦᱩᱰᱤᱧ ᱫᱚᱞ ᱠᱚ ᱢᱮᱱᱟᱜ ᱠᱚᱣᱟ ᱥᱮ, ᱡᱚᱛᱚ ᱥᱴᱮᱴ ᱨᱮᱱ, ᱩᱱᱠᱩ ᱢᱤᱫ ᱯᱟᱦᱴᱟ ᱠᱚ ᱦᱮᱡ ᱟᱠᱟᱱᱟ, ᱡᱩᱢᱤᱫ ᱟᱠᱟᱱᱟ ᱠᱚ᱾ ᱮᱱᱠᱷᱟᱱ ᱟᱵᱚ ᱟᱹᱫᱤᱵᱟᱹᱥᱤ ᱪᱤᱠᱟᱹ ᱞᱮᱠᱟᱨᱮ ᱵᱟᱵᱚᱱ ᱡᱩᱢᱤᱫ ᱫᱟᱲᱮᱭᱟᱜᱼᱟ? ᱟᱵᱚᱣᱟᱜ ᱡᱚᱠᱷᱚᱱ ᱵᱚᱱ ᱧᱮᱞ ᱮᱫᱟ ᱥᱟᱢᱟᱝ ᱨᱮ ᱩᱱᱟᱹᱜ ᱢᱟᱨᱟᱝ ᱢᱤᱫᱴᱟᱝ ᱯᱨᱚᱵᱞᱮᱢ ᱦᱤᱡᱩᱜ ᱠᱟᱱᱟ, ᱮᱴᱠᱮᱴᱚᱬᱮ ᱵᱟᱨ ᱵᱟᱨ ᱦᱤᱡᱩᱜ ᱠᱟᱱᱟ, ᱟᱹᱫᱤᱢ ᱟᱹᱫᱤᱵᱟᱹᱥᱤ ᱪᱮᱛᱟᱱ ᱨᱮ ᱵᱟᱨ ᱵᱟᱨ ᱱᱟᱦᱟᱪᱟᱨ ᱦᱩᱭᱩᱜ ᱠᱟᱱᱟ, ᱪᱮᱫᱟᱜ ᱵᱟᱵᱚᱱ ᱡᱩᱢᱤᱫ ᱫᱟᱲᱮᱭᱟᱜᱼᱟ? ᱦᱩᱰᱤᱧ ᱥᱟᱨᱛᱷᱚ ᱧᱮᱞ ᱠᱟᱛᱮ ᱫᱚ ᱟᱞᱚᱵᱚᱱ ᱡᱩᱢᱤᱫᱚᱜ ᱢᱟ, ᱵᱨᱤᱦᱚᱛ ᱥᱟᱨᱛᱷᱚ ᱠᱷᱟᱹᱛᱤᱨ ᱡᱩᱢᱤᱫᱚᱜ ᱛᱟᱵᱚᱱ ᱯᱮ᱾ ᱢᱤᱫ ᱪᱟᱛᱚᱢ ᱩᱢᱩᱞ ᱨᱮ ᱟᱵᱚ ᱦᱤᱡᱩᱜ ᱞᱟᱜᱟᱣ ᱵᱚᱱᱟ᱾ ᱛᱚ ᱚᱱᱟ ᱞᱮᱠᱟᱨᱮ ᱡᱟᱦᱟᱸᱭ ᱡᱟᱦᱟᱸᱭ ᱞᱤᱰᱟᱨ ᱦᱚᱭᱛᱳ ᱵᱷᱮᱜᱟᱨ ᱵᱷᱮᱜᱟᱨ ᱥᱚᱝᱜᱚᱴᱷᱚᱱ ᱨᱮᱱ ᱩᱱᱟᱹᱜ ᱜᱟᱱ ᱞᱤᱰᱟᱨ ᱢᱮᱱᱟᱜ ᱠᱚ ᱛᱟᱵᱚᱱᱟ, ᱥᱟᱱᱟᱢ ᱞᱤᱰᱟᱨ ᱠᱚᱣᱟᱜ ᱱᱚᱣᱟ ᱩᱭᱦᱟᱹᱨ ᱞᱟᱹᱠᱛᱤ ᱠᱟᱱᱟ ᱡᱮ ᱢᱤᱫ ᱪᱟᱛᱚᱢ ᱩᱢᱩᱞ ᱨᱮ ᱦᱤᱡᱩᱜᱚᱜ ᱦᱩᱭᱩᱜᱼᱟ, ᱛᱚᱵᱮ ᱟᱹᱱᱤᱡ ᱢᱤᱫᱴᱟᱝ ᱞᱟᱹᱲᱦᱟᱹᱭ ᱨᱮ ᱡᱤᱣᱤ ᱧᱟᱢᱟᱭ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱱᱚᱣᱟ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱯᱷᱩᱨᱜᱟᱹᱞ ᱵᱷᱟᱨᱚᱛ ᱫᱤᱥᱚᱢ ᱨᱮ ᱟᱢ ᱦᱚᱸ ᱨᱟᱡᱟ ᱠᱟᱱᱟᱢ᱾ ᱛᱤᱱᱟᱹᱜ ᱫᱤᱱᱮᱢ ᱠᱚᱠᱚᱭᱟ? ᱛᱤᱱᱟᱹᱜ ᱫᱤᱱᱮᱢ ᱠᱚᱠᱚᱭᱟ? ᱟᱢᱟᱜ ᱟᱹᱭᱫᱟᱹᱨ ᱡᱟᱦᱟᱸ ᱠᱟᱱ ᱛᱟᱢᱟ, ᱚᱱᱟ ᱫᱚ ᱨᱮᱡ ᱦᱟᱛᱟᱣ ᱞᱟᱜᱟᱣ ᱢᱮᱭᱟ᱾ ᱟᱨ ᱚᱱᱟ ᱫᱚ ᱡᱩᱢᱤᱫ ᱵᱮᱜᱚᱨ ᱵᱟᱭ ᱥᱚᱢᱵᱷᱚᱵᱚᱜᱼᱟ᱾ ᱟᱨ ᱚᱱᱟ ᱡᱩᱢᱤᱫ ᱨᱮᱱᱟᱜ ᱡᱟᱦᱟᱸ ᱦᱚᱨ ᱠᱟᱱᱟ, ᱡᱩᱢᱤᱫ ᱨᱮᱱᱟᱜ ᱦᱚᱨ, ᱟᱢ ᱡᱟᱹᱛ ᱞᱮᱠᱟᱛᱮ ᱡᱩᱢᱤᱫᱚᱜ ᱢᱮ, ᱟᱢ ᱯᱨᱚᱯᱟᱨ ᱢᱤᱫᱴᱟᱝ ᱯᱷᱤᱞᱚᱥᱚᱯᱷᱤ, ᱟᱭᱰᱤᱭᱳᱞᱚᱡᱤ ᱛᱟᱞᱟᱛᱮ ᱡᱩᱢᱤᱫᱚᱜ ᱢᱮ᱾ ᱤᱱ ᱨᱤᱴᱮᱱ ᱚᱱᱟ ᱟᱭᱰᱤᱭᱳᱞᱚᱡᱤ ᱦᱩᱭᱩᱜ ᱞᱟᱜᱟᱜᱼᱟ᱾ ᱛᱚᱵᱮ ᱟᱹᱱᱤᱡ ᱟᱢᱟᱜ ᱡᱩᱢᱤᱫ ᱮᱠᱫᱚᱢ ᱠᱮᱴᱮᱡ ᱩᱨᱤᱡ ᱠᱟᱛᱮ ᱛᱟᱦᱮᱱᱟ᱾ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ ᱱᱚᱣᱟ ᱡᱩᱢᱤᱫ ᱵᱟᱵᱚᱫ ᱛᱮ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱚᱵᱚᱥᱥᱳᱭ ᱟᱯᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱚᱠᱟ ᱚᱠᱟ ᱯᱨᱚᱵᱞᱮᱢ ᱵᱟᱵᱚᱫ, ᱚᱠᱟ ᱚᱠᱟ ᱴᱚᱯᱤᱠ ᱵᱟᱵᱚᱫ ᱟᱯᱮ ᱟᱸᱡᱚᱢ ᱥᱟᱱᱟᱭᱮᱫ ᱯᱮᱭᱟ ᱥᱮ ᱟᱨ ᱚᱠᱟ ᱞᱮᱠᱟᱱᱟᱜ ᱯᱨᱚᱵᱞᱮᱢ ᱨᱮᱱᱟᱜ ᱥᱚᱞᱤᱭᱩᱥᱚᱱ ᱯᱟᱸᱡᱟ ᱞᱟᱜᱟᱣ ᱵᱚᱱᱟ ᱢᱮᱱᱛᱮ ᱟᱯᱮᱭᱟᱜ ᱢᱚᱱᱮ ᱦᱩᱭᱩᱜᱚᱜ ᱠᱟᱱᱟ, ᱚᱵᱚᱥᱥᱳᱭ ᱟᱯᱮ ᱠᱚᱢᱮᱱᱴ ᱠᱟᱛᱮ ᱯᱮ ᱞᱟᱹᱭᱟ, ᱤᱧ ᱚᱱᱟ ᱪᱮᱛᱟᱱ ᱨᱮᱦᱚᱸ ᱵᱷᱤᱰᱤᱭᱳᱧ ᱟᱹᱜᱩᱭᱟ᱾ ᱟᱨ ᱛᱤᱱᱟᱹᱜ ᱞᱚᱜᱚᱱ ᱟᱯᱮ ᱯᱮ ᱥᱟᱵᱥᱠᱨᱟᱭᱤᱵ ᱤᱫᱤᱭᱟ, ᱩᱱᱟᱹᱜ ᱞᱚᱜᱚᱱ ᱞᱚᱜᱚᱱ ᱜᱮ ᱤᱧ ᱦᱚᱸ ᱵᱷᱤᱰᱤᱭᱳᱧ ᱟᱹᱜᱩ ᱫᱟᱲᱮᱭᱟᱜᱼᱟ᱾ ᱢᱟ ᱮᱱᱠᱷᱟᱱ ᱱᱤᱭᱟᱹ ᱵᱷᱤᱰᱤᱭᱳ ᱨᱮᱫᱚ ᱱᱤᱱᱟᱹᱜ ᱦᱟᱹᱵᱤᱡ ᱜᱮ, ᱟᱨ ᱥᱟᱱᱟᱢ ᱠᱚᱜᱮ ᱟᱨᱦᱚᱸ ᱢᱤᱫ ᱫᱷᱟᱣ ᱡᱚᱦᱟᱨ ᱫᱩᱞᱟᱹᱲ ᱪᱟᱞ ᱠᱟᱛᱮ ᱤᱧ ᱱᱚᱣᱟ ᱵᱷᱤᱰᱤᱭᱳᱧ ᱢᱩᱪᱟᱹᱫ ᱮᱫᱟ᱾ ᱱᱟᱯᱟᱭ ᱛᱟᱦᱮᱱ ᱛᱟᱵᱚᱱ ᱯᱮ, ᱯᱚᱨᱮ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾